Praise the Lord, praise the Lord, hallelujah. ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱟᱨᱦᱚᱸ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱚᱛᱚ ᱠᱚ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱟᱨ ᱤᱧ ᱫᱚ ᱥᱚᱯᱚᱱ ᱢᱩᱨᱢᱩ, ᱟᱥᱟᱢ ᱠᱷᱚᱱ᱾ ᱟᱨ ᱛᱤᱦᱤᱧ ᱟᱨᱦᱚᱸ ᱤᱥᱚᱨᱟᱜ ᱠᱟᱛᱷᱟ ᱵᱚᱱ ᱟᱸᱡᱚᱢᱟ᱾ ᱟᱨ ᱱᱚᱣᱟ ᱥᱟᱸᱫᱮᱥ ᱫᱚ ᱯᱨᱚᱵᱷᱩ ᱴᱷᱮᱡ ᱵᱟᱪᱚᱱ ᱨᱮ ᱪᱮᱫ ᱞᱮᱠᱟ ᱚᱞ ᱟᱠᱟᱱᱟ, ᱚᱱᱠᱟ ᱞᱮᱠᱟ ᱜᱮ᱾ ᱟᱨ ᱛᱤᱱᱟᱹᱜ ᱦᱚᱲ ᱯᱮ ᱟᱸᱡᱚᱢᱮᱫ ᱠᱟᱱ, ᱤᱧ ᱯᱟᱹᱛᱭᱟᱹᱜ ᱠᱟᱱᱟ ᱡᱮ ᱱᱚᱣᱟ ᱠᱟᱛᱷᱟ ᱯᱮ ᱟᱸᱡᱚᱢᱟ ᱟᱨ ᱯᱮ ᱵᱩᱡᱷᱟᱹᱣᱟ, ᱟᱨ ᱤᱥᱚᱨ ᱯᱮ ᱵᱷᱚᱨ ᱯᱮᱭᱟ᱾ ᱥᱟᱹᱨᱤᱜᱮ ᱤᱥᱚᱨᱟᱜ ᱢᱚᱱᱮ ᱡᱚᱝ ᱫᱚ ᱟᱹᱰᱤ ᱢᱟᱨᱟᱝ ᱜᱮᱛᱟᱭᱟ, ᱡᱚᱛᱚ ᱢᱟᱱᱣᱟ ᱠᱚ ᱞᱟᱹᱜᱤᱫ ᱜᱮ, ᱡᱚᱛᱚ ᱦᱚᱲ ᱞᱟᱹᱜᱤᱫ ᱜᱮ ᱟᱹᱰᱤ ᱢᱚᱡᱽ ᱮ ᱦᱩᱫᱤᱥᱮᱫ ᱠᱟᱱᱟ᱾ ᱟᱨ ᱡᱟᱣᱜᱮ ᱡᱚᱛᱚ ᱦᱚᱲᱟᱜ ᱜᱷᱟᱨᱚᱸᱡᱽ ᱨᱮ ᱨᱟᱹᱥᱠᱟᱹ ᱠᱩᱥᱤ ᱛᱟᱦᱮᱱ ᱟᱨ ᱥᱟᱱᱟᱢᱟᱜ, ᱡᱚᱛᱚ ᱦᱚᱲᱟᱜ ᱚᱱᱛᱚᱨ ᱨᱮ, ᱡᱤᱵᱚᱱ ᱨᱮ ᱡᱮ ᱤᱥᱚᱨᱟᱜ ᱫᱟᱭᱟ ᱛᱟᱦᱮᱱ ᱟᱨ ᱨᱟᱹᱥᱠᱟᱹ ᱠᱩᱥᱤ ᱡᱚᱛᱚ ᱚᱱᱛᱚᱨ ᱨᱮ ᱛᱟᱦᱮᱱ, ᱱᱚᱣᱟ ᱤᱥᱚᱨᱟᱜ ᱢᱚᱱᱮ ᱡᱚᱝ ᱠᱟᱱᱟ᱾ ᱢᱮᱱᱠᱷᱟᱱ ᱱᱚᱣᱟ ᱛᱤᱦᱤᱧ ᱚᱠᱟᱴᱟᱜ ᱠᱟᱛᱷᱟ ᱵᱚᱱ ᱟᱸᱡᱚᱢᱮᱫ ᱠᱟᱱ ᱡᱮ ᱛᱤᱦᱤᱧ ᱥᱚᱢᱚᱭ ᱛᱮ ᱯᱨᱚᱵᱷᱩ ᱢᱟᱹᱥᱤ ᱨᱮ ᱵᱟᱵᱚᱱ ᱦᱤᱡᱩᱜᱼᱟ ᱟᱨ ᱥᱮ ᱤᱥᱚᱨ ᱠᱷᱚᱱ ᱟᱵᱚ ᱯᱷᱟᱨᱟᱠ ᱢᱮᱱᱟᱜ ᱵᱚᱱᱟ ᱟᱨ ᱥᱟᱹᱨᱤᱱᱟᱜ ᱠᱷᱚᱱ ᱟᱵᱚ ᱯᱷᱟᱨᱟᱠ ᱨᱮᱵᱚᱱ ᱛᱟᱦᱮᱱ ᱠᱟᱱᱟ, ᱟᱨ ᱩᱱᱨᱮ ᱟᱵᱚ ᱥᱟᱹᱨᱤᱱ ᱤᱥᱚᱨ ᱵᱟᱵᱚᱱ ᱧᱟᱢ ᱫᱟᱲᱮᱭᱟᱭ ᱠᱟᱱᱟ ᱟᱨ ᱥᱮ ᱵᱟᱵᱚᱱ ᱠᱩᱥᱤ ᱦᱚᱪᱚ ᱫᱟᱲᱮᱭᱟᱭ ᱠᱟᱱᱟ᱾ ᱟᱨ ᱛᱤᱦᱤᱧ ᱟᱭᱢᱟ ᱦᱚᱲ ᱠᱟᱹᱭ ᱨᱮ ᱢᱮᱱᱟᱜ ᱠᱚᱣᱟ, ᱟᱨ ᱚᱱᱟ ᱠᱟᱹᱭ ᱨᱮ ᱢᱮᱱᱟᱜ ᱠᱚ ᱠᱟᱨᱚᱱ ᱛᱮ ᱛᱤᱦᱤᱧ ᱤᱥᱚᱨ ᱴᱷᱮᱱ ᱵᱟᱠᱚ ᱥᱩᱨ ᱫᱟᱲᱮᱭᱟᱜ ᱠᱟᱱᱟ᱾ ᱟᱨ ᱚᱱᱟᱛᱮ ᱤᱥᱚᱨ ᱦᱚᱸ ᱩᱱᱠᱩᱣᱟᱜ ᱠᱚᱭ ᱡᱚ ᱵᱟᱭ ᱟᱸᱡᱚᱢ ᱮᱫᱟ᱾ ᱠᱟᱨᱚᱱ ᱫᱚ ᱦᱩᱭᱱᱟ, ᱛᱤᱦᱤᱧ ᱵᱟᱲᱟᱭ ᱠᱟᱛᱮ ᱦᱚᱸ ᱟᱭᱢᱟ ᱦᱚᱲ ᱵᱟᱝ ᱵᱟᱲᱟᱭ ᱞᱮᱠᱟ ᱢᱮᱱᱟᱜ ᱠᱚᱣᱟ᱾ ᱛᱤᱦᱤᱧ ᱱᱚᱣᱟ ᱤᱥᱚᱨᱟᱜ ᱠᱟᱛᱷᱟ ᱵᱚᱱ ᱟᱸᱡᱚᱢᱟ, ᱟᱵᱚᱣᱟᱜ ᱵᱟᱭᱵᱮᱞ ᱪᱮᱫ ᱮ ᱢᱮᱛᱟ ᱵᱚᱱ ᱠᱟᱱᱟ, ᱱᱚᱣᱟ ᱤᱥᱚᱨ ᱠᱟᱛᱷᱟ ᱪᱮᱫ ᱮ ᱪᱮᱫ ᱟᱵᱚᱱ ᱠᱟᱱᱟ, ᱟᱨ ᱡᱚᱛᱚ ᱦᱚᱲ ᱟᱵᱚ ᱢᱚᱱᱮ ᱞᱟᱜᱟᱣ ᱠᱟᱛᱮ ᱵᱚᱱ ᱟᱸᱡᱚᱢ ᱢᱟ᱾ ᱠᱟᱨᱚᱱ ᱢᱟᱱᱚ ᱤᱥᱚᱨᱟᱜ ᱢᱚᱱᱮ ᱡᱚᱝ ᱫᱚ ᱡᱚᱛᱚ ᱦᱚᱲ ᱞᱟᱹᱜᱤᱫ ᱢᱚᱡᱽ ᱜᱮᱛᱟᱭᱟ, ᱟᱹᱰᱤ ᱢᱚᱡᱽ ᱮ ᱦᱩᱫᱤᱥ ᱮᱫᱟ ᱡᱚᱛᱚ ᱦᱚᱲ ᱞᱟᱹᱜᱤᱫ ᱛᱮ᱾ ᱟᱨ ᱛᱤᱦᱤᱧ ᱱᱚᱣᱟ ᱵᱟᱭᱵᱮᱞ ᱨᱮ ᱢᱤᱫᱴᱮᱡ ᱵᱷᱟᱨᱥ ᱤᱧ ᱯᱟᱲᱦᱟᱣ ᱟᱸᱡᱚᱢ ᱵᱚᱱᱟ, ᱪᱮᱫ ᱮ ᱢᱮᱱᱫᱟ, ᱯᱨᱚᱯᱨᱚᱪᱟᱨ ᱠᱚ ᱨᱮᱭᱟᱜ ᱯᱩᱛᱷᱤ ᱨᱮᱵᱚᱱ ᱧᱮᱞ ᱫᱟᱲᱮᱭᱟᱜ ᱠᱟᱱᱟ, ᱱᱚᱰᱮ 3 ᱨᱮᱭᱟᱜ 11 ᱠᱷᱚᱱ᱾ ᱱᱚᱰᱮ ᱢᱮᱱᱫᱟ, ᱩᱱᱤ ᱫᱚ ᱢᱤᱫ ᱦᱚᱸ ᱢᱤᱫ ᱢᱚᱡᱽ ᱜᱮ ᱛᱮᱭᱟᱨ ᱟᱠᱟᱫᱟ᱾ ᱚᱱᱟ ᱨᱮᱭᱟᱜ ᱚᱠᱛᱮ ᱱᱟᱹᱯᱤᱛ ᱨᱮ ᱩᱱᱤ ᱫᱚ ᱢᱟᱱᱣᱟ ᱠᱚᱣᱟᱜ ᱢᱚᱱ ᱨᱮ ᱡᱟᱭᱡᱩᱜᱽ ᱦᱚᱸᱭ ᱫᱚᱦᱚ ᱟᱠᱟᱫᱟ᱾ ᱮᱱ ᱨᱮᱦᱚᱸ ᱩᱱᱤ ᱫᱚ ᱢᱟᱱᱣᱟ ᱱᱚᱝᱠᱟ ᱜᱮᱭ ᱵᱮᱱᱟᱣ ᱟᱠᱟᱫᱮᱭᱟ ᱡᱮ ᱢᱟᱱᱣᱟ ᱫᱚ ᱵᱟᱭ ᱵᱟᱰᱟᱭ ᱧᱟᱢ ᱫᱟᱲᱮᱭᱟᱜᱼᱟ ᱤᱥᱚᱨ ᱫᱚ ᱮᱛᱚᱦᱚᱵ ᱠᱷᱚᱱ ᱢᱩᱪᱟᱹᱫ ᱦᱟᱹᱵᱤᱡ ᱪᱮᱫ ᱮ ᱪᱮᱠᱟᱣ ᱟᱠᱟᱫᱟ᱾ ᱛᱚ ᱚᱱᱟ ᱠᱟᱨᱚᱱ ᱛᱮ ᱵᱟᱭᱵᱮᱞ ᱮ ᱢᱮᱱᱫᱟ ᱡᱮ ᱤᱥᱚᱨ ᱫᱚ, ᱯᱨᱚᱵᱷᱩ ᱫᱚ ᱥᱟᱹᱨᱤᱜᱮ ᱥᱟᱱᱟᱢᱟᱜ ᱫᱚ ᱢᱤᱢᱤᱫᱟᱜ ᱫᱚ ᱟᱹᱰᱤ ᱢᱚᱡᱽ ᱜᱮ ᱵᱮᱱᱟᱣ ᱠᱟᱜᱼᱟ ᱥᱮ ᱡᱚᱛᱚ ᱜᱮ ᱢᱚᱡᱽ ᱜᱮ ᱥᱤᱨᱡᱟᱹᱣ ᱟᱠᱟᱫᱟ᱾ ᱛᱟ ᱩᱱᱤ ᱤᱥᱥᱚᱨ ᱱᱚᱰᱮ ᱢᱮᱱᱫᱟ ᱡᱮ ᱢᱟᱱᱣᱟ ᱠᱚ ᱞᱟᱹᱜᱤᱫ ᱢᱚᱡᱽ ᱜᱮ ᱦᱩᱫᱤᱥ ᱟᱠᱟᱫᱟ ᱟᱨ ᱢᱚᱡᱽ ᱜᱮ ᱦᱩᱫᱤᱥᱚᱜ ᱠᱟᱱᱟ, ᱠᱤᱱᱛᱩ ᱟᱭᱢᱟ ᱠᱟᱛᱷᱟ ᱠᱚᱦᱚᱸ ᱟᱭᱢᱟ ᱦᱚᱲ ᱟᱨ ᱢᱟᱱᱣᱟ ᱵᱟᱵᱚᱱ ᱵᱟᱰᱟᱭᱟ ᱡᱮ ᱤᱥᱥᱚᱨᱟᱜ ᱢᱚᱱᱮ ᱫᱚ ᱪᱮᱫ ᱠᱟᱱᱟ᱾ ᱦᱚᱭᱛᱳ ᱟᱵᱚ ᱵᱚᱱ ᱵᱟᱰᱟᱭ ᱫᱟᱲᱮᱭᱟᱜ ᱠᱟᱱᱟ ᱤᱥᱥᱚᱨᱟᱜ ᱤᱪᱪᱷᱟ ᱫᱚ ᱪᱮᱫ ᱠᱟᱱᱟ, ᱟᱭᱢᱟ ᱠᱟᱛᱷᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱱᱚᱝᱠᱟ ᱦᱩᱭᱱᱟ ᱡᱮ ᱟᱵᱚ ᱯᱨᱚᱵᱷᱩ ᱠᱷᱚᱱ ᱯᱷᱟᱨᱟᱠ ᱨᱮᱵᱚᱱ ᱛᱟᱦᱮᱱ ᱠᱟᱱᱟ ᱟᱨ ᱩᱱᱤ ᱢᱚᱱᱮ ᱡᱚᱝ ᱵᱟᱰᱟᱭ ᱦᱚᱸ ᱵᱟᱝ ᱥᱟᱱᱟᱭᱮᱫ ᱵᱚᱱ ᱠᱟᱱᱟ᱾ ᱟᱨ ᱡᱟᱦᱟᱸᱭ ᱤᱥᱥᱚᱨ ᱢᱚᱱᱮ ᱡᱚᱝ ᱮ ᱵᱟᱰᱟᱭ ᱥᱟᱱᱟᱭᱮᱫᱮ ᱠᱟᱱ ᱠᱷᱟᱡ, ᱛᱚ ᱤᱥᱥᱚᱨ ᱴᱷᱮᱡ ᱥᱩᱨᱩᱜ ᱞᱟᱜᱟᱣ ᱛᱟᱭᱟ, ᱤᱥᱥᱚᱨ ᱴᱷᱮᱡ ᱦᱤᱡᱩᱜ ᱦᱩᱭᱩᱜ ᱛᱟᱭᱟ᱾ ᱟᱨ ᱛᱚᱵᱮ ᱩᱱᱤ ᱫᱚ ᱤᱥᱥᱚᱨᱟᱜ ᱢᱚᱱᱮ ᱡᱚᱝ ᱠᱚᱭ ᱵᱩᱡᱷᱟᱹᱣ ᱫᱟᱲᱮᱭᱟᱜᱼᱟ᱾ ᱟᱨ ᱡᱮᱥᱟᱭᱟ ᱱᱟᱵᱤ ᱨᱮᱭᱟᱜ ᱯᱩᱛᱷᱤ ᱨᱮ ᱢᱮᱱᱫᱟ, 59 ᱨᱮᱭᱟᱜ ᱟᱵᱚ ᱡᱩᱫᱤ 2 ᱨᱮᱵᱚᱱ ᱯᱟᱲᱦᱟᱣ ᱞᱮᱠᱷᱟᱡ ᱵᱚᱱ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱯᱮᱭᱟᱜ ᱜᱷᱟᱹᱴ ᱠᱚᱜᱮ ᱵᱮᱜᱟᱨᱚᱜ ᱫᱚ ᱦᱩᱭ ᱟᱠᱟᱱᱟ᱾ ᱟᱯᱮ ᱫᱚ ᱟᱯᱮᱨᱮᱱ ᱤᱥᱚᱨ ᱛᱟᱞᱟᱨᱮ ᱟᱨ ᱟᱯᱮᱭᱟᱜ ᱠᱟᱹᱭ ᱠᱚᱜᱮ ᱟᱯᱮ ᱠᱷᱚᱱ ᱩᱱᱤᱭᱟᱜ ᱢᱮᱫᱦᱟᱭ ᱫᱟᱱᱟᱝ ᱟᱠᱟᱫᱟ, ᱚᱱᱟ ᱛᱮᱜᱮ ᱩᱱᱤ ᱫᱚ ᱵᱟᱭ ᱟᱸᱡᱚᱢ ᱠᱟᱱᱟ᱾ ᱚᱱᱟᱛᱮ ᱢᱮᱱᱫᱟ ᱡᱮ, ᱢᱮᱱᱠᱷᱟᱱ ᱟᱯᱮᱭᱟᱜ ᱜᱷᱟᱹᱴ ᱠᱚᱜᱮ ᱵᱮᱜᱟᱨᱚᱜ ᱫᱚ ᱦᱩᱭ ᱟᱠᱟᱱᱟ᱾ ᱜᱷᱟᱹᱴ ᱠᱚᱜᱮ ᱵᱮᱜᱟᱨᱚᱜ ᱫᱚ ᱦᱩᱭ ᱟᱠᱟᱱᱟ ᱤᱥᱥᱚᱨ ᱠᱷᱚᱱ᱾ ᱟᱵᱚᱣᱟᱜ ᱜᱷᱟᱹᱴ ᱱᱚᱝᱠᱟᱱᱟᱜ ᱠᱟᱱᱟ ᱡᱮ ᱤᱥᱥᱚᱨ ᱠᱷᱚᱱᱮ ᱯᱷᱟᱨᱟᱠᱮᱫ ᱵᱚᱱ ᱠᱟᱱᱟ᱾ ᱚᱱᱟ ᱟᱵᱚ ᱟᱨ ᱤᱥᱥᱚᱨ ᱛᱟᱞᱟᱨᱮ ᱚᱠᱟᱴᱟᱜ ᱜᱷᱟᱹᱴ ᱢᱮᱱᱟᱜᱼᱟ, ᱟᱵᱚᱣᱟᱜ ᱜᱷᱟᱹᱴ ᱠᱟᱨᱚᱱ ᱛᱮ, ᱟᱵᱚᱣᱟᱜ ᱵᱷᱩᱞ ᱠᱟᱨᱚᱱ ᱛᱮ, ᱟᱵᱚᱣᱟᱜ ᱢᱟᱱᱣᱟ ᱠᱟᱹᱭ ᱠᱟᱨᱚᱱ ᱛᱮ ᱤᱥᱥᱚᱨ ᱠᱷᱚᱱ ᱫᱚᱠᱚ ᱯᱷᱟᱨᱟᱠᱚᱜ ᱠᱟᱱᱟ᱾ ᱚᱱᱟᱛᱮ ᱠᱟᱹᱭ ᱠᱚᱫᱚ ᱤᱥᱥᱚᱨ ᱠᱷᱚᱱᱮ ᱯᱷᱟᱨᱟᱠᱮᱫ ᱵᱚᱱ ᱠᱟᱱᱟ᱾ ᱟᱨ ᱟᱹᱰᱤ ᱢᱟᱨᱟᱝ ᱜᱮᱯ ᱦᱩᱭᱩᱜ ᱠᱟᱱᱟ, ᱚᱠᱟᱴᱟᱜ ᱤᱥᱥᱚᱨ ᱵᱟᱵᱚᱱ ᱥᱩᱨ ᱫᱟᱲᱮᱭᱟᱜ ᱠᱟᱱᱟ, ᱤᱥᱥᱚᱨ ᱠᱷᱚᱱ ᱥᱩᱨ ᱵᱟᱵᱚᱱ ᱥᱩᱨ ᱫᱟᱲᱮᱭᱟᱜ ᱠᱟᱱᱟ᱾ ᱠᱟᱨᱚᱱ ᱦᱩᱭᱱᱟ ᱟᱵᱚᱨᱮ ᱚᱠᱟᱴᱟᱜ ᱠᱟᱹᱭ ᱢᱮᱱᱟᱜ, ᱢᱟᱱᱣᱟ ᱨᱮ ᱚᱠᱟᱴᱟᱜ ᱠᱟᱹᱭ ᱢᱮᱱᱟᱜ, ᱟᱨ ᱚᱱᱟ ᱵᱟᱹᱲᱤᱡᱟᱜ ᱠᱚᱜᱮ, ᱚᱱᱟ ᱠᱟᱹᱭ ᱜᱮ ᱤᱥᱥᱚᱨ ᱠᱷᱚᱱ ᱫᱚᱭ ᱯᱷᱟᱨᱟᱠᱮᱫ ᱠᱚᱣᱟ ᱦᱚᱲ ᱫᱚ᱾ ᱟᱨ ᱟᱭᱢᱟ ᱦᱚᱲ ᱚᱱᱟ ᱵᱟᱠᱚ ᱵᱩᱡᱷᱟᱹᱣ ᱩᱨᱩᱢ ᱫᱟᱲᱮᱭᱟᱜ ᱠᱟᱱᱟ ᱡᱮ ᱤᱧ ᱵᱷᱩᱞ ᱨᱮ ᱢᱤᱱᱟᱹᱧᱟ, ᱤᱧ ᱠᱟᱹᱭ ᱨᱮ ᱢᱤᱱᱟᱹᱧᱟ, ᱚᱱᱟ ᱠᱟᱨᱚᱱ ᱛᱮ ᱤᱥᱥᱚᱨ ᱠᱷᱚᱱ ᱤᱧ ᱯᱷᱟᱨᱟᱠ ᱟᱠᱟᱱᱟ᱾ ᱛᱚ ᱵᱚᱭᱦᱟ ᱢᱤᱥᱨᱟ ᱠᱚ, ᱚᱱᱟ ᱠᱟᱨᱚᱱ ᱛᱮ ᱟᱵᱚ ᱠᱟᱹᱭ ᱠᱚ ᱟᱸᱜᱚᱪ ᱦᱩᱭᱩᱜᱼᱟ ᱟᱨ ᱯᱨᱚᱵᱷᱩ ᱡᱤᱥᱩ ᱢᱟᱹᱥᱤ ᱴᱷᱮᱱ ᱨᱩᱣᱟᱹᱲᱚᱜ ᱦᱩᱭᱩᱜ ᱛᱟᱵᱚᱱᱟ᱾ ᱠᱟᱹᱭ ᱮᱠᱮ ᱠᱷᱚᱡᱚᱜ ᱦᱩᱭᱩᱜᱼᱟ, ᱢᱚᱱ ᱠᱚ ᱱᱚᱨᱚᱢ ᱦᱩᱭᱩᱜ ᱛᱟᱵᱚᱱᱟ ᱟᱨ ᱯᱨᱚᱵᱷᱩ ᱡᱤᱥᱩ ᱴᱷᱮᱱ ᱦᱤᱡᱩᱜ ᱡᱟᱹᱨᱩᱲ ᱵᱚᱱᱟ᱾ ᱟᱨ ᱛᱚᱵᱮ ᱟᱹᱱᱤᱡ ᱟᱵᱚ ᱚᱱᱟ ᱠᱟᱹᱭ ᱠᱷᱚᱱ ᱪᱷᱟᱢᱟ ᱵᱚᱱ ᱧᱟᱢ ᱮᱫᱟ᱾ ᱚᱱᱟᱛᱮ ᱟᱭᱢᱟ ᱱᱚᱣᱟ ᱠᱟᱹᱭ ᱜᱮ, ᱚᱱᱟ ᱵᱟᱹᱲᱤᱡᱟᱜ ᱜᱮ ᱦᱚᱲ ᱫᱚ ᱥᱟᱹᱨᱤ ᱮᱢᱟ ᱠᱷᱚᱱ, ᱢᱟᱱᱮ, ᱯᱨᱚᱵᱷᱩ ᱠᱷᱚᱱ ᱮ ᱯᱷᱟᱨᱟᱠ ᱮᱫ ᱵᱚᱱ ᱠᱟᱱᱟ᱾ ᱟᱨ ᱟᱵᱚ ᱚᱱᱟ ᱠᱟᱨᱚᱱ ᱛᱮ ᱤᱥᱥᱚᱨ ᱦᱚᱸ ᱟᱭᱟᱜ ᱢᱮᱫ ᱦᱚᱸᱭ ᱫᱟᱱᱟᱝ ᱮᱫ ᱠᱟᱱ ᱛᱟᱭᱟ, ᱟᱨ ᱟᱵᱚ ᱠᱟᱹᱭ ᱦᱚᱲᱟᱜ ᱠᱚᱭ ᱵᱟᱭ ᱟᱸᱡᱚᱢ ᱮᱫᱟ᱾ ᱚᱱᱟᱛᱮ ᱵᱩᱡᱷᱟᱹᱣ ᱫᱟᱵᱚᱱ, ᱡᱩᱫᱤ ᱟᱢ ᱵᱩᱡᱷᱟᱹᱣᱮᱫ ᱠᱟᱱ ᱠᱷᱟᱡ ᱠᱟᱹᱭ ᱠᱟᱹᱜ ᱟᱹᱧ ᱥᱮ ᱯᱨᱚᱵᱷᱩ ᱠᱷᱚᱡ ᱯᱷᱟᱨᱟᱠ ᱨᱮ ᱢᱤᱱᱟᱹᱧᱟ, ᱱᱚᱣᱟ ᱠᱟᱱ ᱜᱮᱭᱟ ᱥᱚᱢᱚᱭ ᱟᱨᱦᱚᱸ ᱨᱩᱣᱟᱹᱲ ᱦᱤᱡᱩᱜ ᱞᱟᱹᱜᱤᱫ ᱛᱮ᱾ ᱱᱚᱣᱟ ᱠᱟᱱ ᱜᱮᱭᱟ ᱥᱚᱢᱚᱭ ᱫᱚ ᱟᱨᱦᱚᱸ ᱨᱩᱣᱟᱹᱲ ᱦᱤᱡᱩᱜ ᱞᱟᱹᱜᱤᱫ᱾ ᱠᱟᱨᱚᱱ ᱟᱨ ᱢᱤᱫᱴᱮᱡ ᱠᱟᱛᱷᱟ ᱵᱚᱱ ᱟᱸᱡᱚᱢ ᱫᱟᱲᱮᱭᱟᱜᱼᱟ ᱡᱮ ᱞᱩᱠᱮ ᱚᱞ ᱟᱠᱟᱫ ᱵᱷᱟᱹᱜᱤ ᱥᱚᱢᱵᱟᱫ, ᱱᱚᱰᱮ 15 ᱦᱟᱹᱴᱤᱧ ᱨᱮᱭᱟᱜ 11 ᱠᱷᱚᱱ ᱵᱚᱱ ᱯᱟᱲᱦᱟᱣ ᱞᱮᱠᱷᱟᱡ, ᱢᱤᱫᱴᱮᱡ ᱟᱫ ᱦᱚᱯᱚᱱ ᱵᱤᱥᱚᱭ ᱛᱮ, ᱚᱸᱰᱮ ᱢᱤᱫ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱟᱨ ᱱᱚᱰᱮ ᱢᱮᱱᱫᱟ, ᱟᱫᱚ ᱢᱮᱱ ᱠᱮᱫᱟᱭ, ᱢᱤᱫ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱦᱮᱸ, ᱢᱤᱫ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱ ᱛᱟᱭᱟ᱾ ᱟᱨ ᱩᱱᱤ ᱠᱟᱹᱴᱤᱡ ᱦᱩᱰᱤᱧᱤᱡ ᱫᱚᱭ ᱢᱮᱱ ᱠᱮᱫᱟ, ᱵᱟᱵᱟᱭ ᱢᱮᱛᱟᱣ ᱫᱮᱭᱟ, ᱟᱯᱩᱱ ᱴᱷᱮᱡ ᱪᱟᱞᱟᱣ ᱠᱟᱛᱮ ᱢᱮᱛᱟᱣ ᱫᱮᱭᱟ ᱡᱮ, "ᱵᱟᱵᱟ, ᱤᱧᱟᱹᱜ ᱛᱤᱱᱟᱹᱜ ᱥᱚᱢᱯᱚᱛᱛᱤ ᱢᱮᱱᱟᱜᱼᱟ, ᱚᱠᱟᱴᱟᱜ ᱤᱧᱟᱹᱜ ᱵᱷᱟᱜᱽ ᱯᱟᱲᱟᱜ ᱠᱟᱱ, ᱚᱱᱟ ᱠᱚ ᱤᱢᱟᱹᱧ ᱢᱮ᱾" ᱟᱨ ᱚᱱᱠᱟ ᱞᱮᱠᱟᱜᱮ ᱟᱡ ᱵᱟᱵᱟ ᱫᱚ ᱦᱚᱯᱚᱱ ᱛᱮ ᱟᱭᱟᱜ ᱛᱤᱱᱟᱹᱜ ᱡᱟᱹᱨᱩᱲᱟᱭ ᱠᱟᱱ ᱛᱟᱦᱮᱸᱫ, ᱟᱭᱟᱜ ᱩᱱᱤᱭᱟᱜ ᱛᱤᱱᱟᱹᱜ, ᱩᱱᱤ ᱦᱟᱹᱴᱤᱧ ᱨᱮ ᱛᱤᱱᱟᱹᱜ ᱯᱟᱲᱟᱜ ᱠᱟᱱ ᱥᱚᱢᱯᱚᱛᱛᱤ ᱠᱚ, ᱟᱨ ᱚᱱᱟ ᱫᱚᱭ ᱦᱟᱹᱴᱤᱧ ᱟᱫᱮᱭᱟ, ᱚᱱᱟ ᱫᱚᱭ ᱮᱢᱟᱫᱮᱭᱟ᱾ ᱠᱷᱟᱱ ᱜᱮ ᱛᱷᱚᱲᱟ ᱫᱤᱱ ᱛᱟᱭᱚᱢ ᱛᱮ ᱩᱱᱤ ᱦᱩᱰᱤᱧᱤᱡ ᱦᱚᱯᱚᱱ ᱫᱚ ᱥᱟᱱᱟᱢᱟᱜ ᱠᱚ ᱥᱟᱢᱴᱟᱣ ᱠᱟᱛᱮ ᱢᱤᱫᱴᱮᱡ ᱥᱟᱺᱜᱤᱧ ᱫᱤᱥᱚᱢ ᱛᱮᱭᱮ ᱩᱰᱩᱠ ᱪᱟᱞᱟᱣ ᱮᱱᱟ᱾ ᱟᱨ ᱚᱸᱰᱮ ᱨᱤᱡ ᱨᱚᱝ ᱛᱮ ᱛᱟᱦᱮᱸ ᱠᱟᱱ ᱛᱟᱭᱟᱜ ᱮ ᱛᱟᱦᱮᱥ ᱱᱟᱦᱮᱥ ᱠᱮᱫᱟ᱾ ᱟᱨ ᱥᱟᱱᱟᱢᱟᱜ ᱠᱚᱭ ᱩᱵᱞᱟᱹᱣ ᱰᱩᱵᱞᱟᱹᱣ ᱠᱮᱫ ᱛᱟᱭᱟ᱾ ᱠᱷᱟᱱ ᱚᱱᱟ ᱫᱤᱥᱚᱢ ᱨᱮ ᱟᱹᱰᱤ ᱟᱸᱴ ᱟᱠᱟᱞ ᱦᱩᱭᱮᱱᱟ ᱟᱨ ᱩᱱᱤ ᱫᱚ ᱨᱮᱸᱜᱮᱡᱚᱜ ᱮ ᱮᱦᱚᱵ ᱮᱱᱟ᱾ ᱩᱱᱤ ᱠᱚᱲᱟ ᱫᱚ ᱥᱟᱺᱜᱤᱧ ᱫᱤᱥᱚᱢᱮ ᱪᱟᱞᱟᱣ ᱮᱱᱟ, ᱟᱭᱟᱜ ᱛᱤᱱᱟᱹᱜ ᱯᱨᱚᱯᱟᱨᱴᱤ ᱛᱟᱦᱮᱸ ᱠᱟᱱ ᱛᱟᱭᱟ, ᱛᱤᱱᱟᱹᱜ ᱥᱚᱢᱯᱚᱛᱤ ᱛᱟᱦᱮᱸ ᱠᱟᱱ ᱛᱟᱭᱟ, ᱴᱟᱠᱟ ᱯᱚᱭᱥᱟ ᱣᱟᱱ ᱛᱮ ᱩᱰᱩᱠ ᱪᱟᱞᱟᱣ ᱮᱱᱟ ᱥᱟᱺᱜᱤᱧ ᱫᱤᱥᱚᱢ ᱛᱮ᱾ ᱟᱨ ᱚᱠᱟ ᱫᱤᱥᱚᱢᱮ ᱪᱟᱞᱟᱣ ᱞᱮᱱ, ᱚᱱᱟ ᱫᱤᱥᱚᱢ ᱨᱮ ᱨᱤᱪ ᱨᱚᱝ ᱡᱚᱢ ᱧᱩ ᱟᱹᱰᱤ ᱠᱩᱥᱤ ᱨᱟᱹᱥᱠᱟᱹ ᱠᱟᱛᱮ ᱩᱱᱤᱭᱟᱜ ᱥᱟᱶ ᱫᱤᱱ ᱫᱚᱭ ᱵᱤᱛᱟᱣ ᱠᱮᱫᱟ᱾ ᱟᱭᱟᱜ ᱤᱪᱪᱷᱟ ᱞᱮᱠᱟᱛᱮ ᱠᱟᱹᱢᱤ ᱮᱦᱚᱵ ᱠᱮᱫᱟ ᱟᱨ ᱟᱹᱰᱤ ᱠᱩᱥᱤ ᱛᱟᱦᱮᱸ ᱠᱟᱱᱟ᱾ ᱠᱤᱱᱛᱩ ᱛᱤᱱᱟᱹᱜ ᱛᱟᱦᱮᱸ ᱠᱟᱱ ᱛᱟᱭ, ᱟᱨ ᱚᱱᱟ ᱦᱚᱸ ᱛᱷᱚᱲᱟ ᱛᱷᱚᱲᱟ ᱛᱤᱱᱟᱹᱜ ᱤᱫᱤ ᱞᱮᱫ, ᱚᱱᱟ ᱫᱚ ᱪᱟᱵᱟᱭᱮᱱ ᱛᱟᱭᱟ᱾ ᱟᱨ ᱚᱱᱟ ᱫᱤᱥᱚᱢ ᱨᱮ ᱟᱠᱟᱞ ᱦᱩᱭᱱᱟ᱾ ᱟᱨ ᱟᱠᱟᱞ ᱦᱩᱭᱱᱟ ᱥᱚᱢᱚᱭ ᱨᱮ ᱪᱮᱫ ᱤᱧ ᱪᱮᱠᱟᱭᱟ, ᱪᱮᱠᱟᱛᱤᱧ ᱟᱹᱥᱩᱞᱚᱜᱼᱟ, ᱪᱮᱫ ᱤᱧ ᱡᱚᱢ ᱛᱤᱧ ᱛᱟᱦᱮᱱᱟ, ᱟᱹᱰᱤ ᱪᱤᱱᱛᱟᱹ ᱨᱮ ᱛᱟᱦᱮᱸ ᱠᱟᱱᱟ᱾ ᱟᱨ ᱩᱱ ᱥᱚᱢᱚᱭ ᱩᱱᱤ ᱫᱚ ᱠᱟᱹᱢᱤ ᱥᱮᱸᱫᱽᱨᱟᱭ ᱮᱦᱚᱵ ᱠᱮᱫᱟ᱾ ᱪᱮᱫ ᱤᱧ ᱧᱟᱢᱟ, ᱠᱟᱹᱢᱤ ᱥᱮᱸᱫᱽᱨᱟ ᱮ ᱮᱦᱚᱵ ᱮᱱᱟ᱾ ᱟᱨ ᱚᱱᱟ ᱠᱟᱹᱢᱤ ᱥᱮᱸᱫᱽᱨᱟ ᱨᱮᱦᱚᱸ ᱚᱠᱚᱭ ᱦᱚᱸ ᱠᱟᱹᱢᱤ ᱵᱟᱠᱚ ᱮᱢᱟᱭ ᱠᱟᱱᱟ᱾ ᱟᱨ ᱢᱤᱫᱴᱮᱡ ᱠᱟᱹᱢᱤᱭ ᱧᱟᱢ ᱠᱮᱫᱟ, ᱟᱨ ᱚᱱᱟ ᱫᱚ ᱥᱩᱠᱨᱤ ᱜᱩᱯᱤ ᱛᱟᱭ ᱠᱟᱹᱢᱤ ᱧᱟᱢ ᱠᱮᱫᱟ᱾ ᱦᱮᱸ, ᱟᱨ ᱥᱩᱠᱨᱤ ᱜᱩᱯᱤ ᱧᱟᱢ ᱠᱮᱫᱟ, ᱟᱨ ᱡᱚᱢᱟᱜ ᱦᱚᱸ ᱵᱟᱭ ᱧᱟᱢᱮᱫ ᱠᱟᱱᱟ᱾ ᱟᱨ ᱚᱱᱟ ᱠᱟᱨᱚᱱ ᱛᱮ ᱱᱚᱰᱮ ᱵᱟᱭᱵᱮᱞ ᱨᱮ ᱢᱮᱱᱫᱟ ᱡᱮ 16 ᱨᱮ, ᱟᱨ ᱥᱩᱠᱨᱤ ᱠᱚᱠᱚ ᱡᱚᱢᱮᱫ ᱛᱟᱭ ᱠᱟᱱ ᱪᱚᱠᱞᱟᱜ ᱠᱚᱛᱮ ᱟᱡ ᱟᱜ ᱞᱟᱡ ᱯᱮᱨᱮᱡ ᱮ ᱜᱟᱜᱚᱪ ᱠᱟᱱ ᱛᱟᱦᱮᱸ ᱠᱟᱱᱟ, ᱟᱨ ᱚᱠᱚᱭ ᱦᱚᱸ ᱵᱟᱠᱚ ᱮᱢᱟᱭ ᱠᱟᱱ ᱛᱟᱦᱮᱸ ᱠᱟᱱᱟ᱾ ᱟᱨ ᱟᱫᱚ ᱡᱚᱢᱟᱜ ᱵᱟᱠᱚ ᱮᱢᱟᱭ ᱠᱟᱱ ᱛᱟᱦᱮᱸᱱᱟ, ᱥᱩᱠᱨᱤᱭᱟᱜ ᱡᱚᱢ ᱧᱩᱣᱟᱜ ᱛᱮᱜᱮ ᱩᱱᱤ ᱫᱚ ᱞᱟᱡ ᱠᱚᱭ ᱯᱮᱨᱮᱡ ᱮᱫ ᱠᱟᱱ ᱛᱟᱦᱮᱸᱜᱼᱟ, ᱟᱨ ᱚᱱᱟᱛᱮ ᱡᱚᱢ ᱵᱤᱜ ᱠᱟᱱ ᱛᱟᱦᱮᱸᱜᱼᱟ᱾ ᱟᱨ ᱩᱱ ᱥᱚᱢᱚᱭ ᱟᱹᱰᱤ ᱠᱚᱥᱴᱚ ᱛᱟᱦᱮᱸ ᱠᱟᱱᱟ, ᱟᱹᱰᱤ ᱠᱤᱥᱟᱹᱬ ᱚᱲᱟᱜ ᱨᱮᱱ ᱠᱚᱲᱟᱭ ᱛᱟᱦᱮᱸ ᱠᱟᱱᱟ, ᱟᱹᱰᱤ ᱜᱮ ᱡᱚᱢᱟᱜ ᱧᱩᱣᱟᱜ ᱚᱵᱷᱟᱵᱽ ᱵᱟᱹᱱᱩᱜ ᱛᱟᱭᱟ᱾ ᱟᱨ ᱤᱱᱟᱹᱜ ᱠᱤᱥᱟᱹᱬ ᱠᱚᱲᱟ ᱞᱟᱥ ᱨᱮ ᱢᱩᱪᱟᱹᱫ ᱨᱮ ᱟᱹᱰᱤ ᱵᱟᱹᱲᱤᱡ ᱚᱵᱚᱥᱛᱟ ᱦᱩᱭᱮᱱ ᱛᱟᱭᱟ᱾ ᱟᱨ ᱩᱱᱨᱮ ᱢᱚᱱ ᱨᱮ ᱫᱩᱠ ᱟᱨ ᱠᱚᱥᱴᱚᱭ ᱧᱟᱧᱟᱢ ᱮᱦᱚᱵ ᱮᱱᱟ᱾ ᱟᱨ ᱩᱱᱨᱮ ᱦᱩᱫᱤᱥ ᱠᱮᱫᱟ ᱡᱮ ᱤᱧ ᱱᱚᱰᱮᱧ ᱠᱚᱥᱴᱚᱜ ᱠᱟᱱᱟ, ᱡᱚᱢᱟᱜ ᱵᱟᱹᱱᱩᱜᱼᱟ, ᱡᱚᱢᱟᱜ ᱵᱟᱹᱧ ᱧᱟᱢ ᱮᱫᱟ᱾ ᱟᱹᱯᱩᱧᱟᱜ ᱚᱲᱟᱜ ᱨᱮ, ᱵᱟᱵᱟ ᱚᱲᱟᱜ ᱨᱮ ᱤᱱᱟᱹᱜ ᱦᱚᱲ ᱢᱮᱱᱟᱜ ᱠᱚᱣᱟ, ᱪᱟᱠᱚᱨ ᱠᱚ ᱢᱮᱱᱟᱜ ᱠᱚᱣᱟ, ᱜᱩᱛᱤ ᱠᱚ ᱢᱮᱱᱟᱜ ᱠᱚᱣᱟ, ᱟᱹᱰᱤ ᱠᱟᱡᱟᱠ ᱠᱚ ᱡᱚᱢ ᱫᱟᱠᱚ, ᱠᱩᱥᱤ ᱠᱟ ᱨᱟᱹᱥᱠᱟᱹ ᱛᱮᱠᱚ ᱛᱟᱦᱮᱱ ᱠᱟᱱᱟ᱾ ᱟᱨ ᱤᱧ ᱫᱚ ᱱᱚᱜᱼᱚᱭ ᱱᱚᱰᱮ ᱦᱮᱡ ᱠᱟᱛᱮ ᱛᱤᱱᱟᱹᱜ ᱤᱧ ᱠᱚᱥᱴᱚᱜ ᱠᱟᱱᱟ, ᱡᱚᱢᱟᱜ ᱦᱚᱸ ᱵᱟᱹᱧ ᱧᱟᱢ ᱮᱫᱟ᱾ ᱟᱨ ᱚᱱᱟ ᱠᱟᱨᱚᱱ ᱛᱮ ᱩᱱᱤ ᱫᱚ ᱵᱮᱨᱮᱫ, ᱱᱚᱰᱮ ᱢᱮᱱᱫᱟ 18 ᱨᱮ, ᱵᱮᱨᱮᱫ ᱠᱟᱛᱮ ᱟᱹᱯᱩᱧ ᱴᱷᱮᱱ ᱤᱧ ᱪᱟᱞᱟᱜᱼᱟ ᱟᱨ ᱤᱧ ᱢᱮᱛᱟᱭᱟ, ᱮ ᱵᱟᱵᱟ, ᱥᱮᱨᱢᱟ ᱨᱮᱭᱟᱜ ᱟᱨ ᱟᱢ ᱥᱟᱢᱟᱝ ᱨᱤᱧ ᱠᱟᱹᱭ ᱟᱠᱟᱫᱟ᱾ ᱟᱨ ᱫᱚ ᱟᱢ ᱨᱮᱱ ᱦᱚᱯᱚᱱᱤᱧ ᱧᱩᱢᱩᱜᱚᱜ ᱞᱮᱠ ᱜᱤᱧ ᱵᱟᱝ ᱠᱟᱱᱟ, ᱟᱢ ᱨᱮᱱ ᱢᱩᱱᱥᱤ ᱢᱮᱱᱛᱮ ᱫᱚᱦᱚ ᱠᱟᱹᱧ ᱢᱮ ᱵᱟᱲᱮ᱾ ᱟᱨ ᱩᱱᱤ ᱢᱚᱱᱮ ᱢᱚᱱᱮᱛᱮ ᱦᱩᱫᱤᱥ ᱠᱮᱫᱟ, ᱵᱟᱵᱟ ᱴᱷᱮᱱ ᱪᱟᱞᱟᱜᱼᱟ ᱟᱨᱤᱧ ᱢᱮᱛᱟᱭᱟ, ᱮ ᱵᱟᱵᱟ, ᱟᱢ ᱵᱤᱨᱩᱫᱷ ᱨᱤᱧ ᱠᱟᱹᱭ ᱠᱮᱫᱟ, ᱟᱢ ᱵᱤᱨᱩᱫᱷ ᱨᱮ ᱵᱟᱹᱲᱤᱡ ᱤᱧ ᱠᱟᱹᱢᱤ ᱠᱮᱫᱟ᱾ ᱟᱨ ᱢᱮᱱ ᱠᱮᱫᱟ, ᱛᱤᱦᱤᱧ ᱟᱢ ᱨᱮᱱ ᱦᱚᱯᱚᱱ ᱢᱮᱱᱛᱮ ᱵᱟᱹᱧ ᱧᱩᱢᱩᱜᱚᱜᱼᱟ, ᱢᱮᱱᱠᱷᱟᱱ ᱟᱢ ᱨᱮᱱ ᱢᱤᱫᱴᱮᱡ ᱜᱩᱛᱤ, ᱢᱤᱫᱴᱮᱡ ᱪᱟᱠᱚᱨ ᱢᱮᱱᱛᱮ ᱦᱚᱸ ᱟᱛᱟᱝᱤᱧ ᱢᱮ, ᱠᱟᱨᱚᱱ ᱤᱧ ᱟᱹᱰᱤ ᱠᱚᱥᱴᱚ ᱠᱟᱛᱮ ᱢᱤᱱᱟᱹᱧᱟ ᱱᱚᱰᱮ ᱫᱚ᱾ ᱠᱷᱟᱱ ᱜᱮ ᱵᱮᱨᱮᱫ ᱠᱟᱛᱮ ᱟᱡ ᱟᱯᱟᱛ ᱴᱷᱮᱱᱮ ᱦᱮᱡ ᱮᱱᱟ, ᱢᱮᱱᱠᱷᱟᱱ ᱥᱟᱺᱜᱤᱧ ᱨᱮᱭᱮ ᱛᱟᱦᱮᱸ ᱠᱟᱱ ᱨᱮᱜᱮ ᱟᱯᱟᱛ ᱫᱚᱭ ᱧᱮᱞ ᱧᱟᱢ ᱠᱮᱫᱮᱭᱟ ᱟᱨ ᱢᱟᱭᱟ ᱦᱮᱡ ᱟᱫᱮᱭᱟ ᱟᱨ ᱧᱤᱨ ᱥᱮᱱ ᱠᱟᱛᱮᱭᱮ ᱠᱚᱠᱮ ᱠᱮᱫᱮᱭᱟ᱾ ᱠᱚᱠᱮ ᱠᱮᱫᱮᱭᱟ ᱟᱨ ᱪᱚᱜ ᱟᱫᱮᱭᱟᱭ᱾ ᱥᱟᱹᱨᱤᱜᱮ, ᱟᱨ ᱚᱸᱰᱮ ᱛᱮ ᱨᱩᱣᱟᱹᱲ ᱪᱟᱞᱟᱣᱱᱟ᱾ ᱟᱨ ᱩᱱ ᱥᱚᱢᱚᱭ ᱵᱟᱵᱟᱭ ᱧᱮᱞ, ᱟᱡ ᱵᱟᱵᱟ ᱫᱚ ᱥᱟᱺᱜᱤᱧ ᱠᱷᱚᱱ ᱧᱮᱞ ᱧᱟᱢ ᱠᱮᱫᱮᱭᱟ, ᱩᱨᱩᱢ ᱠᱮᱫᱮᱭᱟ ᱟᱨ ᱠᱚᱠᱮ ᱠᱮᱫᱮᱭᱟ ᱟᱨ ᱪᱷᱚ ᱟᱫᱮᱭᱟ᱾ ᱠᱟᱨᱚᱱ ᱩᱱᱤ ᱨᱩᱣᱟᱹᱲ ᱦᱮᱡ ᱮᱱᱟᱭ᱾ ᱚᱱᱟ ᱠᱟᱨᱚᱱ ᱛᱮ ᱛᱮᱦᱮᱧ ᱵᱚᱭᱦᱟ ᱢᱤᱥᱨᱟ ᱠᱚ, ᱛᱮᱦᱮᱧ ᱯᱨᱚᱵᱷᱩ ᱡᱤᱥᱩ ᱢᱟᱹᱥᱤ ᱟᱯᱮ ᱪᱮᱫ, ᱱᱚᱣᱟ ᱪᱮᱫ ᱠᱟᱛᱷᱟ ᱵᱚᱱ ᱵᱩᱡᱷᱟᱹᱣ ᱮᱫᱟ ᱱᱚᱰᱮ? ᱟᱨ ᱩᱱ ᱥᱚᱢᱚᱭ ᱵᱟᱵᱟ ᱦᱚᱸ, ᱟᱡ ᱵᱟᱵᱟ ᱟᱹᱰᱤ ᱠᱩᱥᱤᱭᱟᱱ ᱛᱮ ᱦᱟᱹᱲᱩᱵ ᱠᱮᱫᱮᱭᱟᱭ, ᱟᱨ ᱪᱚᱜ ᱟᱫᱮᱭᱟᱭ, ᱫᱩᱞᱟᱹᱲ ᱠᱮᱫᱮᱭᱟᱭ, ᱟᱨ ᱜᱩᱛᱤ ᱠᱚᱭ ᱢᱮᱛᱟᱜ ᱠᱚᱣᱟ, "ᱢᱟ ᱛᱮᱦᱮᱧ ᱱᱚᱣᱟ ᱜᱷᱟᱨᱚᱸᱡᱽ ᱨᱮᱵᱚ ᱡᱚᱢ ᱧᱩ ᱟᱵᱚᱱ, ᱨᱟᱹᱥᱠᱟᱹ ᱟᱵᱚ, ᱠᱟᱨᱚᱱ ᱟᱵᱚ ᱤᱧ ᱨᱮᱱ ᱦᱚᱯᱚᱱ ᱟᱫ ᱜᱮ ᱛᱟᱦᱮᱸ ᱠᱟᱱᱟ, ᱛᱮᱦᱮᱧ ᱮ ᱨᱩᱣᱟᱹᱲ ᱦᱮᱡ ᱮᱱᱟ᱾" ᱟᱨ ᱚᱱᱟ ᱠᱩᱥᱤ ᱛᱮ ᱫᱮᱞᱟ ᱛᱮᱦᱮᱧ ᱵᱚ ᱨᱟᱹᱥᱠᱟᱹ ᱵᱚᱱ, ᱵᱷᱚᱡᱽ ᱟᱵᱚᱱ, ᱡᱚᱢ ᱟᱵᱚᱱ, ᱧᱩᱭ ᱟᱵᱚᱱ, ᱡᱚᱛᱚ ᱴᱚᱞᱟ ᱠᱚ ᱦᱚᱦᱚ ᱠᱚᱯᱮ, ᱦᱚᱲ ᱠᱚ ᱦᱚᱦᱚ ᱠᱚᱯᱮ, ᱱᱚᱣᱟ ᱜᱷᱟᱨᱚᱸᱡᱽ ᱨᱟᱹᱥᱠᱟᱹ ᱟᱵᱚᱱ, ᱪᱮᱫᱟᱜ ᱤᱧ ᱟᱫ ᱟᱠᱟᱱ ᱦᱚᱯᱚᱱᱮ ᱨᱩᱣᱟᱹᱲ ᱦᱮᱡ ᱟᱠᱟᱱᱟ᱾ ᱛᱮᱦᱮᱧ ᱵᱚᱭᱦᱟ ᱢᱤᱥᱨᱟ ᱠᱚ, ᱛᱮᱦᱮᱧ ᱡᱩᱫᱤ ᱛᱮᱦᱮᱧ ᱚᱱᱟ ᱵᱟᱭᱵᱮᱞ ᱚᱠᱟᱴᱟᱜ ᱢᱮᱛᱟ ᱵᱚᱱ, ᱵᱚᱱ ᱟᱸᱡᱚᱢ ᱠᱮᱫ, ᱱᱚᱣᱟ ᱠᱟᱹᱦᱱᱤ ᱫᱚ ᱱᱚᱝᱠᱟ ᱠᱟᱱᱟ ᱡᱮ ᱟᱭᱢᱟ ᱦᱚᱲ ᱢᱟᱹᱥᱤ ᱨᱮ ᱛᱟᱦᱮᱸ ᱠᱟᱛᱮ ᱦᱚᱸ ᱯᱨᱚᱵᱷᱩ ᱨᱮ ᱢᱮᱱᱟᱭ, ᱢᱤᱫ ᱥᱚᱢᱚᱭ ᱟᱹᱰᱤ ᱢᱚᱡᱽ ᱮ ᱛᱟᱦᱮᱸ ᱠᱟᱱᱟ, ᱵᱟᱹᱭ ᱵᱟᱹᱭ ᱛᱷᱚᱲᱟ ᱫᱤᱱ ᱛᱟᱭᱱᱚᱢ ᱛᱮ ᱵᱤᱥᱣᱟᱥ ᱠᱚ ᱟᱫᱚᱜ ᱠᱟᱱ ᱛᱟᱠᱚᱣᱟ ᱟᱨ ᱢᱟᱹᱥᱤ ᱠᱚ ᱠᱚ ᱯᱷᱟᱨᱟᱠᱚᱜ ᱠᱟᱱᱟ᱾ ᱟᱨ ᱚᱱᱟ ᱠᱟᱛᱮ ᱛᱤᱨᱮ ᱮᱴᱟᱜ ᱠᱚᱣᱟᱜ ᱫᱤᱥᱚᱢ ᱛᱮ ᱱᱤᱡᱮᱨ ᱢᱚᱱ ᱢᱚᱨᱡᱤ, ᱱᱤᱡᱮᱨ ᱤᱪᱪᱷᱟ ᱠᱚ ᱠᱟᱹᱢᱤ ᱠᱟᱱᱟ, ᱚᱠᱚᱭ ᱪᱚᱝ ᱟᱭᱟᱜ ᱤᱪᱪᱷᱟ ᱞᱮᱠᱟᱭ ᱠᱟᱹᱢᱤ ᱠᱟᱱᱟ, ᱟᱭᱟᱜ ᱢᱚᱱᱮ ᱨᱮ ᱤᱪᱪᱷᱟᱭ ᱯᱩᱨᱟᱹᱣ ᱠᱟᱱᱟ, ᱢᱮᱱᱠᱷᱟᱱ ᱛᱤᱱᱟᱹᱜ ᱢᱤᱫᱴᱟᱝ ᱥᱚᱢᱚᱭ ᱢᱮᱱᱟᱜᱼᱟ, ᱟᱨ ᱚᱱᱟ ᱥᱚᱢᱚᱭ ᱦᱟᱹᱵᱤᱡ ᱩᱱᱤ ᱫᱚᱭ ᱟᱡ ᱤᱪᱪᱷᱟ ᱛᱮ ᱛᱟᱦᱮᱸ ᱫᱟᱲᱮᱭᱟᱜᱼᱟ᱾ ᱟᱨ ᱩᱱ ᱥᱚᱢᱚᱭ ᱠᱚ ᱠᱚᱥᱴᱚᱜ ᱠᱟᱱᱟ᱾ ᱚᱱᱟᱛᱮ ᱵᱚᱭᱦᱟ ᱢᱤᱥᱨᱟ ᱠᱚ, ᱡᱟᱦᱟᱸᱭ ᱡᱩᱫᱤ ᱟᱯᱮ ᱯᱷᱟᱨᱟᱠ ᱢᱮᱱᱟᱜ ᱯᱮ ᱠᱷᱟᱡ ᱯᱨᱚᱵᱷᱩ ᱠᱷᱚᱱ, ᱛᱮᱦᱮᱧ ᱯᱨᱚᱵᱷᱩ ᱡᱤᱥᱩ ᱢᱟᱹᱥᱤ ᱟᱯᱮ ᱞᱟᱹᱜᱤᱫ ᱨᱮᱰᱤ ᱟᱠᱟᱱᱟ᱾ ᱛᱮᱦᱮᱧ ᱢᱚᱱ ᱦᱚᱸ ᱨᱮᱰᱤ ᱜᱮᱛᱟᱭᱟ ᱟᱯᱮ ᱞᱟᱹᱜᱤᱫ, ᱟᱯᱮ ᱫᱩᱞᱟᱹᱲᱮᱫ ᱯᱮ ᱠᱟᱱᱟ᱾ ᱟᱨ ᱛᱮᱦᱮᱧ ᱦᱚᱸ ᱡᱤᱥᱩ ᱢᱟᱹᱥᱤ ᱠᱚᱭᱚᱜ ᱦᱚᱨ ᱨᱮ ᱢᱮᱱᱟᱭᱟ᱾ ᱡᱤᱥᱩ ᱢᱟᱹᱥᱤ ᱠᱚᱭᱚᱜ ᱦᱚᱨ ᱨᱮ ᱢᱮᱱᱟᱭᱟ, ᱛᱤᱱ ᱨᱮ ᱟᱯᱮ ᱯᱮ ᱨᱩᱣᱟᱹᱲ ᱦᱤᱡᱩᱜᱼᱟ ᱯᱨᱚᱵᱷᱩ ᱴᱷᱮᱱ, ᱚᱱᱟᱛᱮ ᱠᱚᱭᱚᱜ ᱦᱚᱨ ᱨᱮ ᱢᱮᱱᱟᱭᱟ᱾ ᱚᱱᱟᱛᱮ ᱵᱚᱭᱦᱟ ᱢᱤᱥᱨᱟ ᱠᱚ, ᱟᱯᱮ ᱢᱚᱱ ᱠᱚ ᱵᱚᱫᱚᱞ ᱛᱟᱯᱮ ᱟᱨ ᱨᱩᱠᱟᱹᱴᱤᱡᱚᱜ ᱯᱮ ᱟᱨ ᱡᱤᱥᱩ ᱢᱟᱹᱥᱤ ᱴᱷᱮᱱ ᱦᱤᱡᱩᱜ ᱯᱮ, ᱠᱟᱨᱚᱱ ᱯᱨᱚᱵᱷᱩ ᱟᱯᱮ ᱦᱚᱦᱚ ᱟᱯᱮ ᱠᱟᱱᱟ᱾ ᱛᱤᱦᱤᱧ ᱦᱚᱸ ᱠᱚᱭᱚᱜ ᱦᱚᱨ ᱨᱮ ᱢᱮᱱᱟᱭᱟ᱾ ᱛᱤᱦᱤᱧ ᱟᱯᱮ ᱯᱨᱚᱵᱷᱩ ᱠᱷᱚᱱ ᱯᱷᱟᱨᱟᱠ ᱠᱟᱛᱮ ᱟᱹᱰᱤ ᱠᱟᱡᱟᱠ ᱯᱮ ᱠᱚᱥᱴᱚᱜ ᱠᱟᱱᱟ ᱯᱮ, ᱦᱚᱭᱛᱳ ᱟᱹᱰᱤ ᱢᱩᱥᱠᱤᱞ ᱨᱮ ᱢᱮᱱᱟᱜ ᱯᱮᱭᱟ, ᱢᱚᱱ ᱨᱮ ᱥᱟᱱᱛᱤ ᱟᱫ ᱪᱟᱵᱟᱭᱮᱱ ᱛᱟᱯᱮᱭᱟ, ᱢᱚᱱ ᱨᱮ ᱠᱩᱥᱤ ᱨᱟᱹᱥᱠᱟᱹ ᱵᱟᱹᱱᱩᱜ ᱛᱟᱯᱮᱭᱟ, ᱦᱚᱭᱛᱳ ᱟᱢᱨᱮᱱ ᱜᱟᱛᱮ ᱦᱚᱸᱭ ᱵᱟᱹᱜᱤᱭᱟᱫ ᱢᱮᱭᱟ, ᱦᱚᱭᱛᱳ ᱠᱟᱨᱚᱱ ᱪᱮᱫᱟᱜ ᱜᱟᱛᱮ ᱛᱤᱱᱨᱮ ᱟᱢᱟᱜ ᱴᱟᱠᱟ ᱯᱚᱭᱥᱟ ᱛᱟᱦᱮᱱᱟ, ᱩᱱ ᱥᱚᱢᱚᱭ ᱟᱯᱮ ᱥᱟᱶ ᱜᱟᱛᱮ ᱠᱚ ᱛᱟᱦᱮᱱᱟ᱾ ᱛᱤᱱᱨᱮ ᱴᱟᱠᱟ ᱯᱚᱭᱥᱟ ᱟᱢᱨᱮ ᱵᱟᱝ ᱛᱟᱦᱮᱱᱟ, ᱥᱟᱱᱟᱢ ᱜᱟᱛᱮ ᱦᱚᱸ ᱵᱟᱠᱚ ᱩᱨᱩᱢ ᱢᱮᱭᱟ᱾ ᱛᱤᱱᱨᱮ ᱢᱩᱥᱠᱤᱞ ᱵᱮᱢᱟᱨ ᱨᱮᱢ ᱯᱟᱲᱟᱜᱼᱟ, ᱩᱱᱨᱮ ᱚᱠᱚᱭ ᱜᱟᱛᱮ ᱦᱚᱸ ᱵᱟᱭ ᱥᱩᱨᱩᱜᱼᱟ᱾ ᱛᱚ ᱚᱱᱟ ᱠᱟᱨᱚᱱ ᱛᱮ ᱵᱚᱭᱦᱟ ᱢᱤᱥᱨᱟ ᱠᱚ ᱢᱮᱛᱟ ᱵᱚᱱ ᱠᱟᱱᱟ, ᱯᱨᱚᱵᱷᱩ ᱤᱥᱥᱚᱨ ᱡᱟᱣᱜᱮ ᱥᱚᱸᱜᱮ ᱛᱟᱦᱮᱱ ᱠᱟᱱᱟ᱾ ᱚᱱᱟᱛᱮ ᱢᱚᱱ ᱟᱹᱪᱩᱨ ᱛᱟᱯᱮ ᱟᱨ ᱨᱩᱣᱟᱹᱲ ᱦᱤᱡᱩᱜ ᱯᱮ᱾ ᱛᱮᱦᱮᱧ ᱦᱚᱸ ᱯᱨᱚᱵᱷᱩ ᱟᱯᱮ ᱞᱟᱹᱜᱤᱫ ᱫᱩᱣᱟᱹᱨᱮ ᱡᱷᱤᱡ ᱟᱠᱟᱫᱼᱟ, ᱢᱚᱱᱮ ᱡᱷᱤᱡ ᱟᱠᱟᱫᱼᱟ ᱟᱯᱮ ᱞᱟᱹᱜᱤᱫ᱾ ᱛᱮᱦᱮᱧ ᱠᱚᱭᱚᱜ ᱦᱚᱨ ᱨᱮ ᱢᱮᱱᱟᱭᱟ᱾ ᱚᱱᱟᱛᱮ ᱟᱢ ᱠᱟᱹᱴᱤᱡᱚᱜ ᱢᱮ ᱟᱨ ᱯᱨᱚᱵᱷᱩ ᱴᱷᱮᱱ ᱤᱠᱷᱲᱩᱢᱚᱜ ᱢᱮ ᱟᱨ ᱦᱤᱡᱩᱜ ᱢᱮ ᱟᱨ ᱟᱸᱜᱚᱪ ᱢᱮ, ᱦᱮ ᱯᱨᱚᱵᱷᱩ, ᱤᱧ ᱟᱢ ᱚᱠᱟ ᱵᱤᱨᱩᱫᱽ ᱨᱮᱧ ᱠᱟᱹᱢᱤ ᱟᱠᱟᱫᱼᱟ, ᱤᱧ ᱟᱢ ᱠᱷᱚᱱ ᱯᱷᱟᱨᱟᱠ ᱤᱧ ᱪᱟᱞᱟᱣ ᱟᱠᱟᱱᱟ᱾ ᱛᱮᱦᱮᱧ ᱯᱨᱚᱵᱷᱩ, ᱤᱧ ᱢᱚᱱᱮ ᱟᱹᱪᱩᱨ ᱫᱟ, ᱢᱚᱱᱮ ᱯᱷᱮᱨᱟᱣᱮᱫ ᱠᱟᱱ ᱛᱤᱧᱟᱹ ᱟᱨ ᱟᱛᱟᱝ ᱤᱧ ᱢᱮ᱾ ᱛᱮᱦᱮᱧ ᱦᱚᱸ ᱟᱢ ᱟᱛᱟᱝ ᱢᱮ ᱞᱟᱹᱜᱤᱫ ᱯᱨᱚᱵᱷᱩ ᱠᱚᱭᱚᱜ ᱦᱚᱨ ᱨᱮ ᱢᱮᱱᱟᱭᱟ, ᱛᱤᱦᱤᱧ ᱟᱢᱮ ᱟᱛᱟᱝ ᱢᱮᱭᱟ᱾ ᱚᱱᱟᱛᱮ ᱟᱞᱚᱢ ᱫᱮᱨᱤᱭᱟ, ᱟᱞᱚᱯᱮ ᱵᱤᱞᱚᱢᱟ, ᱥᱚᱢᱚᱭ ᱯᱟᱨᱚᱢ ᱪᱟᱞᱟᱜ ᱠᱟᱱᱟ᱾ ᱵᱚᱭᱦᱟ ᱢᱤᱥᱨᱟ ᱠᱚ, ᱥᱚᱢᱚᱭ ᱯᱟᱨᱚᱢ ᱪᱟᱞᱟᱜ ᱠᱟᱱᱟ᱾ ᱛᱤᱦᱤᱧ ᱚᱱᱟ ᱠᱟᱹᱭ ᱠᱟᱨᱚᱱ ᱛᱮ ᱛᱤᱦᱤᱧ ᱚᱱᱟ ᱠᱩᱥᱤ ᱨᱟᱹᱥᱠᱟᱹ ᱵᱟᱯᱮ ᱧᱟᱢ ᱮᱫᱟ᱾ ᱚᱱᱟ ᱟᱭᱢᱟ ᱦᱚᱲᱟᱜ ᱢᱚᱱ ᱨᱮ ᱠᱟᱹᱭ ᱵᱟᱹᱲᱤᱡᱟᱜ ᱢᱚᱱ, ᱚᱱᱛᱚᱨ ᱨᱮ ᱵᱟᱹᱲᱤᱡᱟᱜ ᱢᱮᱱᱟᱜ ᱠᱟᱨᱚᱱ ᱛᱮ ᱛᱤᱦᱤᱧ ᱦᱚᱸ ᱦᱚᱲ ᱤᱥᱚᱨᱟᱜ ᱠᱩᱥᱤ ᱨᱟᱹᱥᱠᱟᱹ ᱵᱟᱠᱚ ᱧᱟᱢ ᱫᱟᱲᱮᱭᱟᱜ ᱠᱟᱱᱟ, ᱥᱟᱱᱛᱤ ᱵᱟᱠᱚ ᱧᱟᱢ ᱫᱟᱲᱮᱭᱟᱜ ᱠᱟᱱᱟ᱾ ᱠᱟᱨᱚᱱ ᱱᱚᱣᱟ ᱠᱟᱹᱭ ᱫᱚ ᱱᱚᱝᱠᱟᱱᱟᱜ ᱵᱚᱥᱛᱩ ᱠᱟᱱᱟ ᱡᱮ ᱤᱥᱚᱨ ᱠᱷᱚᱱᱮ ᱯᱷᱟᱨᱟᱠᱮᱫ ᱯᱮᱭᱟ᱾ ᱚᱱᱟᱛᱮ ᱵᱚᱭᱦᱟ ᱢᱤᱥᱨᱟ ᱠᱚ, ᱯᱨᱚᱵᱷᱩ ᱛᱤᱦᱤᱧ ᱟᱯᱮ ᱠᱚᱭᱚᱜ ᱦᱚᱨ ᱨᱮ ᱢᱮᱱᱟᱭᱟ᱾ ᱫᱮᱞᱟ ᱢᱚᱱ ᱟᱹᱪᱩᱨ ᱛᱟᱯᱮᱭᱟ, ᱯᱨᱚᱵᱷᱩ ᱴᱷᱮᱱ ᱦᱤᱡᱩᱜ ᱯᱮ᱾ ᱢᱟ ᱢᱚᱱ ᱟᱹᱪᱩᱨ ᱯᱮ, ᱯᱨᱚᱵᱷᱩ ᱴᱷᱮᱱ ᱦᱤᱡᱩᱜ ᱯᱮ᱾ ᱟᱨ ᱛᱤᱨᱮ ᱢᱚᱱ ᱯᱮ ᱟᱹᱪᱩᱨᱟ, ᱥᱟᱹᱨᱤᱜᱮ ᱟᱯᱮ ᱥᱟᱱᱛᱤ ᱯᱮ ᱧᱟᱢᱟ, ᱠᱩᱥᱤ ᱨᱟᱹᱥᱠᱟᱹ ᱯᱮ ᱧᱟᱢᱟ᱾ ᱟᱨ ᱡᱤᱵᱚᱱ ᱨᱮ ᱟᱢ ᱢᱚᱛᱚᱡ ᱵᱟᱢ ᱟᱹᱭᱠᱟᱹᱣᱟ, ᱡᱮ ᱢᱚᱱ ᱨᱮ ᱵᱟᱢ ᱟᱹᱭᱠᱟᱹᱣᱟ ᱡᱮ ᱤᱧ ᱨᱮᱱ ᱚᱠᱚᱭ ᱦᱚᱸ ᱵᱟᱹᱱᱩᱜ ᱠᱚᱣᱟ᱾ ᱟᱨ ᱱᱚᱝᱠᱟ ᱦᱩᱫᱤᱥ ᱵᱟᱝ ᱦᱮᱡ ᱟᱢᱟ ᱡᱮ ᱤᱧ ᱢᱩᱥᱠᱤᱞ ᱨᱮ ᱢᱤᱱᱟᱹᱧᱟ᱾ ᱠᱟᱨᱚᱱ ᱩᱱᱨᱮ ᱛᱤᱨᱮ ᱢᱚᱱᱮ ᱟᱹᱪᱩᱨ ᱛᱟᱭ ᱯᱨᱚᱵᱷᱩᱢ ᱟᱛᱟᱝ ᱮᱭᱟ ᱟᱨ ᱡᱤᱥᱩ ᱢᱟᱹᱥᱤᱢ ᱵᱟᱲᱟᱭᱟ, ᱩᱱ ᱥᱚᱢᱚᱭ ᱟᱢ ᱱᱚᱝᱠᱟ ᱟᱹᱭᱠᱟᱹᱣᱟ ᱥᱟᱹᱨᱤᱜᱮ ᱤᱧ ᱨᱮ ᱠᱩᱥᱤ ᱨᱟᱹᱥᱠᱟᱹ ᱢᱮᱱᱟᱜᱼᱟ ᱟᱨ ᱨᱟᱹᱥᱠᱟᱹ ᱛᱮᱢ ᱛᱟᱦᱮᱱᱟ᱾ ᱚᱱᱟᱛᱮ ᱯᱨᱚᱵᱷᱩ ᱡᱤᱥᱩ ᱢᱟᱹᱥᱤ ᱟᱯᱮ ᱫᱩᱞᱟᱹᱲ ᱯᱮ ᱠᱟᱱᱟ ᱵᱚᱭᱦᱟ ᱢᱤᱥᱨᱟ ᱠᱚ᱾ ᱫᱷᱟᱹᱨᱛᱤ ᱥᱮᱫ ᱟᱞᱚᱯᱮ ᱠᱚᱭᱚᱜᱟ, ᱯᱨᱚᱵᱷᱩ ᱡᱤᱥᱩ ᱢᱟᱹᱥᱤ ᱠᱚᱭᱚᱜ ᱯᱮ᱾ ᱦᱚᱲ ᱟᱢᱮ ᱵᱟᱹᱜᱤ ᱢᱮᱭᱟ, ᱜᱟᱛᱮ ᱠᱚ ᱟᱢᱮ ᱵᱟᱹᱜᱤ ᱢᱮᱭᱟ, ᱢᱮᱱᱠᱷᱟᱱ ᱡᱤᱥᱩ ᱢᱟᱹᱥᱤ ᱛᱤᱥ ᱦᱚᱸ ᱵᱟᱭ ᱵᱟᱹᱜᱤ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱴᱷᱮᱱ ᱟᱯᱮ ᱠᱮᱴᱮᱡᱚᱜ ᱯᱮ᱾ ᱠᱟᱨᱚᱱ ᱡᱟᱭᱡᱩᱜᱽ ᱦᱟᱹᱵᱤᱡ ᱱᱚᱰᱮ ᱵᱟᱹᱱᱩᱜ ᱵᱚᱱᱟ, ᱛᱷᱚᱲᱟ ᱫᱤᱱ ᱞᱟᱹᱜᱤᱫ ᱢᱮᱱᱟᱜ ᱵᱚᱱᱟ᱾ ᱢᱚᱱ ᱯᱷᱮᱨᱟᱣ ᱯᱮ᱾ ᱦᱟ ᱯᱨᱚᱵᱷᱩ, ᱟᱯᱱᱟᱨ ᱯᱮ ᱵᱟᱵᱟᱧᱪᱟᱣᱤᱡ᱾ ᱛᱤᱦᱤᱧ ᱟᱯᱮ ᱵᱟᱠᱷᱨᱟᱧ ᱯᱨᱟᱨᱛᱷᱱᱟᱭᱟ᱾ ᱛᱤᱦᱤᱧ ᱱᱤᱭᱟᱹ ᱥᱚᱢᱚᱭ ᱨᱮ ᱚᱠᱚᱭ ᱠᱚᱯᱮ ᱱᱚᱣᱟ ᱯᱮ ᱪᱮᱱᱮᱞ ᱯᱮ ᱧᱮᱞ ᱠᱟᱱ, ᱛᱤᱦᱤᱧ ᱟᱯᱮ ᱵᱟᱠᱷᱨᱟᱧ ᱠᱚᱭᱟ ᱡᱮ ᱡᱤᱥᱩ ᱢᱟᱹᱥᱤ ᱟᱯᱮ ᱵᱷᱚᱨ ᱟᱯᱮ, ᱟᱨᱮ ᱜᱚᱲᱚ ᱟᱯᱮ, ᱟᱨᱮ ᱟᱹᱭᱩᱨ ᱯᱮ ᱢᱟ᱾ Hallelujah, Jesus. Hallelujah, hallelujah, ᱥᱚᱱᱚᱛ ᱤᱥᱚᱨ, ᱥᱚᱱᱚᱛ ᱤᱥᱚᱨ ᱵᱟᱵᱟ, ᱟᱢ ᱴᱷᱮᱱ ᱥᱩᱨᱩᱜ ᱠᱟᱱᱟ ᱡᱤᱥᱩ ᱢᱟᱹᱥᱤ ᱧᱩᱛᱩᱢ ᱛᱮ᱾ ᱛᱮᱦᱮᱧ ᱱᱚᱣᱟ ᱠᱟᱛᱷᱟ ᱠᱟᱨᱚᱱ ᱛᱮ ᱟᱹᱰᱤ ᱜᱩᱱ ᱢᱟᱱᱟᱣ ᱡᱚᱦᱟᱨ ᱯᱨᱚᱵᱷᱩ᱾ ᱚᱠᱚᱭ ᱠᱚ ᱟᱸᱡᱚᱢᱮᱫ ᱠᱟᱱ ᱱᱚᱣᱟ ᱠᱟᱛᱷᱟ ᱠᱚ ᱯᱨᱚᱵᱷᱩ, ᱩᱱᱠᱩᱣᱟᱜ ᱚᱱᱛᱚᱨ ᱨᱮ ᱠᱟᱹᱢᱤ ᱢᱮ ᱯᱨᱚᱵᱷᱩ᱾ ᱚᱠᱚᱭ ᱱᱚᱣᱟ ᱠᱟᱛᱷᱟᱭ ᱟᱸᱡᱚᱢᱮᱫ ᱠᱟᱱ ᱩᱱᱤ, ᱳ ᱯᱨᱚᱵᱷᱩ, ᱩᱱᱠᱩᱣᱟᱜ ᱚᱱᱛᱚᱨ ᱨᱮᱢ ᱦᱤᱡᱩᱜ ᱢᱮ ᱟᱨ ᱡᱚᱴᱮᱫ ᱠᱚᱢ᱾ ᱚᱠᱚᱭ ᱟᱢ ᱠᱷᱚᱱ ᱯᱷᱟᱨᱟᱠ ᱟᱠᱟᱱ ᱩᱱᱤ ᱥᱩᱨᱩᱜ ᱢᱟᱭ ᱟᱢ ᱴᱷᱮᱱ᱾ ᱳ ᱡᱤᱥᱟᱥ, ᱯᱨᱚᱵᱷᱩ, ᱟᱨ ᱠᱚ ᱨᱩᱣᱟᱹᱲ ᱦᱤᱡᱩᱜ ᱢᱟ ᱟᱢ ᱴᱷᱮᱱ᱾ ᱜᱚᱲᱚ ᱠᱚᱢ ᱯᱨᱚᱵᱷᱩ᱾ ᱚᱠᱚᱭ ᱪᱚ ᱢᱩᱥᱠᱤᱞ ᱨᱮ ᱢᱮᱱᱟᱭᱟ ᱯᱨᱚᱵᱷᱩ, ᱜᱚᱲᱚᱣᱟᱭ ᱢᱮ᱾ ᱚᱠᱚᱭ ᱠᱟᱹᱭ ᱨᱮ ᱢᱮᱱᱟᱭᱟ, ᱵᱟᱭ ᱨᱩᱣᱟᱹᱲ ᱦᱮᱡ ᱫᱟᱲᱮᱭᱟᱜ ᱠᱟᱱᱟ, ᱢᱩᱥᱠᱤᱞ ᱨᱮ ᱢᱮᱱᱟᱭᱟ ᱯᱨᱚᱵᱷᱩ, ᱜᱚᱲᱚᱣᱟᱭ ᱢᱮ ᱨᱟᱠᱟᱵᱚᱜ ᱞᱟᱹᱜᱤᱫ ᱛᱮ᱾ ᱟᱨ ᱡᱮᱢᱚᱱ ᱟᱢ ᱴᱷᱮᱱ ᱟᱨᱦᱚᱸ ᱥᱩᱨᱩᱜ᱾ ᱡᱤᱥᱩ ᱢᱟᱹᱥᱤ, ᱟᱢ ᱜᱚᱲᱚ ᱠᱚᱢ ᱡᱚᱛᱚ ᱠᱚ᱾ ᱟᱹᱰᱤ ᱥᱟᱨᱦᱟᱣ ᱯᱨᱚᱵᱷᱩ᱾ ᱟᱢ ᱫᱚᱢ ᱫᱟᱭᱟᱣᱟᱱ ᱤᱥᱚᱨ ᱠᱟᱱ ᱛᱟᱞᱮᱭᱟ᱾ ᱟᱢ ᱡᱚᱛᱚ ᱦᱚᱲᱮᱢ ᱫᱩᱞᱟᱹᱲ ᱞᱮ ᱠᱟᱱᱟ ᱤᱥᱚᱨ ᱵᱟᱵᱟ᱾ Thank you, Jesus. Thank you. Jisu ᱢᱟᱹᱥᱤ ᱧᱩᱛᱩᱢ ᱛᱮ ᱠᱚᱭ ᱠᱮᱫᱟ᱾ ᱟᱢᱮᱱ, ᱟᱢᱮᱱ᱾ ᱟᱹᱰᱤ ᱥᱟᱨᱦᱟᱣ᱾ ᱟᱨᱦᱚᱸ ᱡᱩᱫᱤ ᱚᱱᱠᱟ ᱜᱮ ᱡᱟᱦᱟᱸᱭᱟᱜ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱯᱮ ᱠᱷᱟᱡ, ᱠᱩᱞ ᱯᱮ ᱢᱮᱥᱮᱡᱽ ᱨᱮ, ᱟᱨ ᱟᱯᱮ ᱵᱟᱠᱷᱨᱟᱧ ᱠᱚᱭᱟ, ᱟᱨ ᱯᱨᱚᱵᱷᱩ ᱟᱯᱮ ᱞᱟᱦᱟ ᱯᱮᱭᱟ᱾ ᱢᱟ ᱛᱚᱵᱮ ᱛᱮᱦᱮᱧᱟᱜ ᱥᱟᱸᱫᱮᱥ ᱫᱚ ᱱᱚᱰᱮ ᱜᱤᱧ ᱢᱩᱪᱟᱹᱫ ᱫᱟ᱾ ᱡᱚᱛᱚ ᱠᱚ ᱯᱨᱮᱡᱽ ᱫᱟ ᱞᱚᱨᱰ᱾ ᱟᱢᱮᱱ᱾